ᱟᱫᱚ ᱵᱟᱝ ᱫᱚ ᱯᱟᱴᱷᱚ ᱵᱷᱚᱵᱚᱱ, ᱵᱟᱝ ᱫᱚ ᱥᱚᱝᱜᱤᱛ ᱵᱷᱚᱵᱚᱱ ᱨᱮ ᱠᱨᱤᱥᱤ ᱠᱚᱛᱷᱟᱨ ᱟᱥᱚᱨ ᱠᱷᱚᱱ ᱱᱩᱨ ᱟᱞᱚᱢ ᱧᱩᱛᱩᱢ ᱛᱮ ᱢᱤᱫᱴᱮᱱ ᱚᱯᱷᱤᱥᱟᱨ ᱦᱮᱡ ᱠᱟᱱᱟ ᱠᱳᱞᱠᱟᱛᱟ ᱟᱠᱟᱥᱵᱟᱱᱤ ᱵᱷᱚᱵᱚᱱ ᱨᱮᱱ᱾ ᱟᱫᱚ ᱩᱱᱤ ᱫᱚᱭ ᱨᱮᱠᱚᱨᱰᱤᱝ ᱮᱫᱟ᱾ ᱨᱮᱠᱚᱨᱰᱤᱝ ᱮᱫ ᱠᱷᱟᱡ ᱫᱚ ᱦᱚᱲ ᱫᱚ ᱛᱩᱢᱫᱟᱜ ᱴᱟᱢᱟᱠ ᱜᱚᱜ ᱠᱟᱛᱮ ᱠᱚ ᱦᱤᱡᱩᱜ ᱠᱟᱱᱟ ᱨᱮᱠᱚᱨᱰᱤᱝ ᱵᱷᱚᱵᱚᱱ ᱛᱮ, ᱚᱱᱟ ᱥᱚᱝᱜᱤᱛ ᱵᱷᱚᱵᱚᱱ ᱛᱮ᱾ ᱟᱫᱚ ᱵᱩᱫᱷᱚᱱ ᱫᱟᱭ ᱢᱮᱛᱟᱭ ᱠᱟᱱᱟ, "ᱵᱩᱫᱷᱚᱱ ᱫᱟ, ᱪᱮᱫ ᱦᱩᱭᱩᱜ ᱠᱟᱱᱟ? ᱩᱱᱠᱩ ᱦᱚᱲ ᱚᱱᱟ ᱛᱩᱢᱫᱟᱜ ᱴᱟᱢᱟᱠ ᱠᱚ ᱤᱫᱤᱭᱮᱫᱟ᱾ ᱟᱨ ᱭᱟ, ᱥᱮᱨᱮᱧ ᱦᱩᱭᱩᱜ ᱠᱟᱱᱟ, ᱥᱮᱨᱮᱧ, ᱚᱸᱰᱮ ᱠᱚ ᱨᱮᱠᱚᱨᱰᱤᱝ ᱮᱫᱟ᱾ ᱟᱫᱚ ᱚᱠᱚᱭ ᱨᱮᱠᱚᱨᱰ ᱮᱫᱟ?" "ᱦᱮᱸ, ᱢᱤᱫᱴᱮᱡ ᱦᱚᱲ ᱭᱟ ᱦᱮᱡ ᱠᱟᱱᱟ ᱠᱳᱞᱠᱟᱛᱟ ᱠᱷᱚᱱ, ᱩᱱᱤ ᱨᱮᱠᱚᱨᱰᱤᱝ ᱮᱫᱟ᱾ ᱟᱫᱚ ᱛᱟᱦᱚᱞᱮ ᱞᱟᱝ ᱪᱟᱞᱟᱜᱼᱟ᱾" ᱟᱫᱚ ᱩᱱᱤ ᱛᱮᱞᱤᱧ ᱞᱤᱧ ᱪᱟᱞᱟᱣ ᱠᱟᱱᱟ᱾ ᱟᱫᱚ ᱟᱭᱢᱟ ᱦᱚᱲ ᱠᱚ ᱥᱮᱨᱮᱧ ᱠᱮᱫᱟ, ᱟᱭᱢᱟ ᱪᱮᱫ ᱠᱚ ᱥᱮᱨᱮᱧ ᱠᱮᱫᱟ, ᱵᱟᱠᱚ ᱥᱮᱨᱮᱧ ᱠᱮᱫᱟ᱾ ᱟᱫᱚ "আরো কেউ গান গাইবে?" ᱩᱱᱤ ᱱᱩᱨ ᱟᱞᱚᱢ ᱢᱟᱦᱟᱥᱚᱭᱮ ᱢᱮᱱᱫᱟ᱾ ᱟᱫᱚ "ᱥᱮᱨ, আমি করব᱾" ᱟᱫᱚ ᱤᱧ ᱪᱟᱞᱟᱣ ᱱᱟᱹᱧ᱾ ᱪᱟᱞᱟᱣ ᱠᱟᱛᱮ ᱛᱷᱟᱨ ᱛᱷᱟᱨᱟᱣ, ᱛᱷᱟᱨ ᱛᱷᱟᱨᱟᱣ ᱠᱟᱛᱮ ᱟᱫᱚ ᱢᱮᱱᱫᱟ, ᱢᱮᱥᱤᱱ ᱥᱟᱢᱟᱝ ᱨᱮᱫᱚ ᱵᱟᱹᱧ ᱥᱮᱨᱮᱧ ᱞᱮᱜᱟᱣ ᱠᱟᱫᱟ᱾ ᱮ ᱥᱟᱞᱟ, ᱪᱮᱫ ᱞᱮᱠᱟᱱ ᱡᱤᱱᱤᱥ ᱠᱟᱱᱟ, ᱚᱠᱟ ᱞᱮᱠᱟᱱᱟᱜ ᱠᱟᱱᱟ, ᱪᱮᱫ ᱪᱤᱠᱟᱹᱜᱼᱟ ᱭᱟ ᱵᱟᱝ ᱪᱤᱠᱟᱹᱜᱼᱟ᱾ ᱢᱮᱱᱠᱷᱟᱱ ᱢᱮᱛᱟᱭ, "ᱴᱷᱤᱠ গাইবে তো?" ᱫᱟ, "হ্যাঁ, গাইবো।" ᱴᱷᱤᱠ ᱟᱪᱷᱮ᱾ ᱟᱫᱚᱧ ᱠᱩᱞᱤ ᱠᱮᱫᱮᱭᱟ ᱵᱚᱞᱮ, "ᱛᱤᱱᱟᱹᱜ ᱥᱚᱢᱚᱭ ᱢᱮᱱᱟᱜᱼᱟ?" "ᱥᱚᱢᱚᱭ ᱛᱩᱢᱤ ᱡᱚᱛᱚ ᱜᱟᱭᱛᱮ ᱯᱟᱨᱚ᱾" ᱟᱫᱚ ᱥᱮᱨᱮᱧ ᱠᱮᱫᱟᱹᱧ, ᱰᱤᱦᱟᱹᱛᱤ ᱦᱚᱲ, ᱟᱛᱳ ᱜᱨᱟᱢ ᱵᱟᱝᱞᱟ ᱨᱮᱱ ᱦᱚᱲ, ᱢᱤᱫᱴᱮᱱ ᱟᱛᱳ ᱨᱮᱱ ᱦᱚᱲᱤᱧ ᱪᱟᱞᱟᱣ ᱠᱟᱱᱟ ᱚᱸᱰᱮ, ᱥᱮᱨᱮᱧ ᱠᱤᱫᱟᱹᱧ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱛᱮᱦᱮᱧ ᱦᱟᱹᱵᱤᱡ ᱛᱮ ᱡᱟᱦᱟᱸᱭ ᱠᱚ ᱱᱚᱣᱟ ᱦᱮᱲᱮᱢ ᱟᱲᱟᱝ ᱤᱭᱩᱴᱩᱵᱽ ᱪᱮᱱᱮᱞ ᱟᱨ ᱥᱮ ᱯᱷᱮᱥᱵᱩᱠ ᱯᱮᱡᱽ ᱧᱮᱞ ᱟᱹᱜᱩ ᱟᱠᱟᱫ, ᱡᱚᱛᱚ ᱞᱮᱠᱟᱛᱮ ᱜᱚᱲᱚ ᱠᱟᱣᱫᱤᱧ ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱟᱨ ᱛᱮᱦᱮᱧᱟᱜ ᱞᱟᱹᱜᱤᱫ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱡᱟᱦᱟᱸᱭ ᱠᱚᱵᱚᱱ ᱩᱨᱩᱢ ᱟᱠᱟᱫᱮ, ᱩᱱᱠᱩ ᱞᱟᱹᱜᱤᱫ ᱢᱟ ᱞᱟᱹᱞᱟᱹᱭ ᱨᱮᱭᱟᱜ ᱡᱟᱹᱨᱩᱲ ᱵᱟᱹᱱᱩᱜᱼᱟ, ᱢᱮᱱᱠᱷᱟᱱ ᱮᱱᱛᱮ ᱨᱮᱦᱚᱸ ᱵᱟᱝ ᱞᱟᱹᱭ ᱞᱮᱠᱷᱟᱱ ᱜᱟᱯᱟᱞᱢᱟᱨᱟᱣ ᱫᱚ ᱵᱟᱝ ᱞᱟᱦᱟᱜᱼᱟ᱾ ᱢᱤᱫ ᱚᱠᱛᱮ ᱨᱮ ᱟᱠᱟᱥᱵᱟᱱᱤ ᱠᱳᱞᱠᱟᱛᱟ ᱨᱮᱰᱤᱭᱳ ᱥᱮᱱᱴᱟᱨ ᱠᱷᱚᱱ ᱥᱮᱨᱮᱧ ᱛᱮᱭ ᱫᱩᱞ ᱫᱩᱞᱟᱹᱣ ᱞᱮᱫ ᱢᱮᱱ ᱜᱟᱱᱚᱜᱼᱟ, ᱥᱮ ᱦᱚᱲ ᱠᱚ ᱡᱟᱦᱟᱸᱭᱟᱜ ᱥᱮᱨᱮᱧ ᱟᱸᱡᱚᱢ ᱛᱮᱠᱚ ᱢᱚᱜᱚᱱᱚᱜ ᱠᱟᱱ ᱛᱟᱦᱮᱸ ᱠᱟᱱ, ᱟᱹᱭᱩᱵ 6ᱴᱟ 5 ᱦᱩᱭ ᱞᱮᱱ ᱠᱷᱟᱱ ᱜᱮ ᱨᱮᱰᱤᱭᱳ ᱠᱚ ᱟᱛᱮᱱᱮᱫ ᱠᱟᱱ ᱛᱟᱦᱮᱸ ᱠᱟᱱ, ᱚᱱᱠᱟᱱ ᱢᱤᱫ ᱥᱮᱨᱮᱧ ᱨᱩᱥᱤᱠᱟ ᱛᱮᱦᱮᱧ ᱟᱵᱚ ᱵᱚᱱ ᱧᱟᱢ ᱟᱠᱟᱫᱮᱭᱟ᱾ ᱱᱚᱣᱟ ᱪᱮᱱᱮᱞ ᱨᱮ ᱫᱮᱵᱤᱞᱟᱞ ᱥᱚᱨᱮᱱ ᱜᱚᱢᱠᱮ, ᱥᱟᱹᱜᱩᱱ ᱫᱟᱨᱟᱢ ᱟᱨ ᱡᱚᱦᱟᱨ᱾ ᱦᱮᱸ, ᱡᱚᱦᱟᱨ᱾ ᱯᱟᱹᱦᱤᱞ ᱨᱮᱜᱮ, ᱪᱮᱫᱟᱜ ᱡᱮ ᱱᱚᱣᱟ ᱦᱮᱲᱮᱢ ᱟᱲᱟᱝ ᱫᱚ ᱟᱹᱰᱤ ᱟᱭᱢᱟ ᱡᱟᱭᱜᱟ ᱨᱮᱱ ᱠᱚ ᱧᱮᱞ ᱮᱫᱟ, ᱮᱠᱮᱱ ᱡᱟᱭᱜᱟ ᱢᱮᱱ ᱞᱮᱠᱷᱟᱱ ᱫᱚ ᱯᱟᱥᱮᱡ ᱵᱷᱩᱞᱩᱜᱼᱟ᱾ ᱮᱠᱮᱱ ᱯᱚᱥᱪᱤᱢ ᱵᱟᱝᱞᱟ ᱥᱮ ᱡᱷᱟᱲᱠᱷᱚᱸᱰ ᱱᱚᱝᱠᱟ ᱫᱚ ᱵᱟᱝ, ᱮᱴᱟᱜ ᱮᱴᱟᱜ ᱫᱤᱥᱚᱢ ᱨᱮᱱ ᱦᱚᱸᱠᱚ ᱧᱮᱞᱮᱫ ᱠᱟᱱᱟ᱾ ᱟᱨ ᱚᱱᱟ ᱚᱠᱛᱮ ᱨᱮ ᱟᱹᱰᱤ ᱟᱭᱢᱟ ᱫᱤᱥᱚᱢ ᱨᱮᱱ ᱦᱚᱸ ᱯᱟᱥᱮᱡ ᱠᱚ ᱟᱸᱡᱚᱢ ᱟᱠᱟᱫ ᱛᱟᱢᱟ ᱟᱢᱟᱜ ᱥᱮᱨᱮᱧ᱾ ᱚᱱᱟ ᱤᱭᱟᱹᱛᱮ ᱯᱟᱹᱦᱤᱞ ᱨᱮᱜᱮ ᱵᱟᱰᱟᱭ ᱥᱟᱱᱟᱭᱤᱧᱟᱹ ᱡᱮ ᱱᱚᱣᱟ ᱟᱹᱛᱩ ᱫᱤᱥᱚᱢ ᱫᱚ ᱪᱮᱫ ᱠᱟᱱᱟ ᱱᱚᱰᱮ? ᱪᱮᱫ ᱠᱚ ᱢᱮᱛᱟᱣᱟᱜᱼᱟ? ᱦᱚᱸ, ᱤᱧᱟᱹᱜ ᱡᱟᱱᱟᱢ ᱟᱹᱛᱩ ᱫᱚ ᱵᱤᱨᱵᱷᱩᱢ ᱡᱮᱞᱟ ᱨᱮᱱᱟᱜ ᱱᱚᱞᱦᱟᱴᱤ ᱛᱷᱟᱱᱟ, ᱵᱟᱱᱚᱲ ᱚᱧᱪᱚᱞ, ᱰᱟᱦᱟᱨ ᱱᱟᱜᱮ ᱟᱹᱛᱩ ᱠᱟᱱᱟ᱾ ᱤᱧ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱯᱟᱸᱪᱩ ᱥᱚᱨᱮᱱ᱾ ᱟᱨ ᱤᱧ ᱜᱚᱜᱚᱣᱟᱜ ᱧᱩᱛᱩᱢ ᱫᱚ ᱦᱩᱭᱩᱜ ᱠᱟᱱᱟ ᱥᱩᱠᱢᱟ ᱢᱟᱨᱰᱤ᱾ ᱟᱞᱮ ᱫᱚ ᱯᱮ ᱵᱚᱭᱦᱟ ᱟᱨ ᱯᱮᱭᱟ ᱢᱤᱥᱨᱟ ᱛᱟᱞᱮ᱾ ᱤᱧ ᱫᱚ ᱠᱟᱹᱴᱤᱡ ᱩᱛᱟᱹᱨᱤᱡ ᱠᱟᱹᱱᱟᱹᱧ᱾ ᱟᱫᱚ ᱵᱟᱹᱧ ᱵᱟᱰᱟᱭᱟ ᱤᱧ ᱪᱮᱫᱟᱜ ᱫᱮᱵᱤᱞᱟᱞ ᱠᱚ ᱧᱩᱛᱩᱢ ᱠᱤᱫᱤᱧᱟ, ᱚᱱᱟ ᱫᱚ ᱵᱟᱹᱧ ᱵᱟᱰᱟᱭᱟ᱾ ᱛᱚᱵᱮ ᱤᱧ ᱫᱚ ᱫᱮᱵᱤᱞᱟᱞ ᱢᱮᱱ ᱛᱮᱜᱮ ᱠᱚ ᱦᱚᱦᱚᱣᱟᱹᱧ ᱠᱟᱱ ᱛᱟᱦᱮᱱᱟ, ᱦᱚᱦᱚᱣᱟᱹᱧᱟ, ᱱᱤᱛᱚᱜ ᱦᱚᱸ ᱚᱱᱠᱟ ᱜᱮᱠᱚ ᱢᱤᱛᱟᱹᱧᱟ᱾ ᱟᱫᱚ ᱛᱤᱱᱨᱮ ᱟᱠᱟᱥᱵᱟᱱᱤ ᱛᱤᱧ ᱪᱟᱞᱟᱣᱟ, ᱟᱫᱚ ᱟᱪᱪᱷᱟ, ᱱᱚᱰᱮ ᱱᱚᱜᱼᱚᱭ ᱟᱠᱟᱥᱵᱟᱱᱤᱢ ᱨᱚᱲ ᱠᱮᱫᱟ, ᱱᱚᱣᱟ ᱴᱷᱤᱠ ᱱᱚᱜᱼᱚ ᱱᱚᱣᱟ ᱡᱟᱭᱜᱟ ᱨᱮ ᱢᱤᱫᱴᱮᱡ ᱠᱩᱞᱤ ᱥᱟᱱᱟᱭᱤᱧᱟᱹ ᱡᱮ ᱟᱢ ᱚᱱᱟ ᱟᱠᱟᱥᱵᱟᱱᱤ ᱢᱟᱢ ᱪᱟᱞᱟᱣ ᱮᱱᱟ, ᱟᱹᱰᱤ ᱢᱚᱡᱽ ᱠᱟᱛᱷᱟ, ᱢᱮᱱᱠᱷᱟᱱ ᱠᱟᱹᱴᱤᱡ ᱠᱷᱚᱱ ᱟᱢ ᱚᱠᱟ ᱞᱮᱠᱟᱨᱮ, ᱡᱮᱦᱮᱛᱩ ᱟᱞᱮ ᱫᱚ ᱥᱮᱨᱮᱧ ᱨᱩᱥᱤᱠᱟ ᱦᱤᱥᱟᱹᱵ ᱛᱮᱞᱮ ᱩᱨᱩᱢᱮᱫ ᱢᱮᱭᱟ, ᱛᱚ ᱟᱢᱟᱜ ᱡᱤᱭᱚᱱ ᱨᱮ ᱮᱦᱚᱵ ᱥᱮᱫ, ᱢᱮᱱᱫᱚ ᱚᱠᱟ ᱞᱮᱠᱟᱛᱮ ᱟᱢ ᱱᱚᱣᱟ ᱥᱮᱨᱮᱧ ᱨᱮᱭᱟᱜ ᱡᱚᱜᱚᱛ ᱨᱮᱢ ᱦᱮᱡ ᱮᱱ ᱛᱟᱵᱚᱱᱟ? ᱟᱫᱚ ᱤᱧ ᱫᱚ ᱜᱤᱫᱽᱨᱟᱹ ᱦᱤᱞᱳᱜ ᱠᱷᱚᱱ ᱜᱮ ᱟᱞᱮᱭᱟᱜ ᱯᱚᱨᱤᱵᱟᱨ ᱚᱱᱟ ᱪᱮᱫ ᱠᱚ ᱢᱮᱱᱟ, ᱢᱟᱱᱮ ᱥᱮᱨᱮᱧ ᱨᱮᱱᱟᱜ ᱢᱤᱫᱴᱮᱱ ᱜᱚᱫ, ᱚᱱᱟ ᱜᱚᱫ ᱫᱚ ᱟᱹᱰᱤ ᱫᱤᱱ ᱠᱷᱚᱱ ᱜᱮ ᱢᱮᱱᱟᱜ ᱟᱹᱜᱩ ᱟᱠᱟᱫ ᱛᱟᱞᱮᱭᱟ᱾ ᱪᱮᱫᱟᱜ ᱡᱮ ᱤᱧ ᱜᱚᱜᱚ ᱴᱷᱮᱡ ᱠᱷᱚᱡ ᱜᱮ ᱤᱧ ᱫᱚᱧ ᱪᱮᱫ ᱟᱠᱟᱫᱟ᱾ ᱟᱨ ᱨᱩ ᱨᱟᱦᱟ ᱠᱚᱫᱚ, ᱨᱩ ᱠᱚᱫᱚ ᱤᱧ ᱵᱟᱵᱟ ᱴᱷᱮᱡ ᱠᱷᱚᱡ ᱜᱤᱧ ᱪᱮᱫ ᱠᱟᱫᱟ᱾ ᱪᱮᱫᱟᱜ ᱡᱮ ᱤᱧ ᱜᱚᱜᱚ ᱦᱚᱸ ᱟᱹᱰᱤ ᱟᱸᱴᱮ ᱥᱮᱨᱮᱧᱮᱫ ᱛᱟᱦᱮᱱᱟ, ᱤᱧ ᱵᱟᱵᱟ ᱦᱚᱸ ᱟᱹᱰᱤ ᱟᱸᱴᱮ ᱨᱩᱭᱮᱫ ᱛᱟᱦᱮᱱᱟ᱾ ᱟᱫᱚ ᱚᱱᱮ ᱚᱸᱰᱮ ᱠᱷᱚᱱ ᱜᱮ ᱤᱧ ᱫᱚ ᱥᱮᱨᱮᱧ ᱫᱚᱧ ᱧᱟᱢ ᱟᱹᱜᱩ ᱠᱟᱫᱟ᱾ ᱚᱱᱟ ᱠᱟᱛᱷᱟ ᱨᱮᱠᱚ ᱢᱮᱱ ᱠᱟᱫᱟ, ᱟᱥᱚᱞ ᱜᱩᱨᱩ ᱫᱚ ᱜᱚ ᱵᱟᱵᱟ ᱠᱟᱱ ᱜᱮᱭᱟ ᱠᱚ᱾ ᱤᱧ ᱨᱮᱱ ᱜᱩᱨᱩ ᱢᱮᱱ ᱛᱮᱫᱚ ᱤᱧ ᱫᱚ ᱤᱧ ᱨᱮᱱ ᱜᱚ ᱵᱟᱵᱟ ᱜᱤᱧ ᱵᱟᱰᱟᱭᱟ, ᱩᱱᱠᱤᱱ ᱴᱷᱮᱡ ᱠᱷᱚᱡ ᱜᱤᱧ ᱪᱮᱫ ᱟᱹᱜᱩ ᱠᱟᱫᱟ᱾ ᱟᱨ ᱱᱚᱣᱟ ᱥᱮᱨᱮᱧ ᱡᱚᱜᱚᱛ ᱦᱚᱸ ᱩᱱᱠᱤᱱ ᱴᱷᱮᱡ ᱜᱮ ᱱᱚᱜᱼᱚᱭ ᱫᱮᱥ ᱵᱤᱫᱮᱥ ᱪᱟᱞᱟᱣ ᱱᱟᱹᱧ ᱦᱟᱸᱜ, ᱟᱭᱢᱟ ᱴᱷᱮᱡ ᱜᱤᱧ ᱪᱟᱞᱟᱣ ᱠᱟᱱᱟ ᱫᱟᱬᱟ ᱵᱟᱲᱟᱭ, ᱥᱮᱨᱮᱧ ᱛᱟᱭᱚᱢ ᱛᱮᱠᱚ ᱤᱫᱤ ᱵᱟᱲᱟ ᱟᱠᱟᱫᱤᱧᱟ᱾ ᱢᱮᱱᱠᱷᱟᱱ ᱩᱱᱠᱤᱱ ᱜᱮ ᱞᱟᱦᱟ ᱨᱮᱜᱮ ᱫᱚ ᱧᱩᱢ ᱢᱟᱲᱟᱝ ᱠᱤᱱᱟ, ᱜᱩᱨᱩ ᱫᱚ ᱩᱱᱠᱤᱱ ᱜᱤᱧ ᱤᱭᱟᱹ ᱠᱤᱱᱟ, ᱩᱱᱠᱤᱱ ᱜᱤᱧ ᱢᱟᱱᱟᱣ ᱟᱹᱜᱩ ᱟᱠᱟᱫ ᱠᱤᱱᱟ᱾ ᱮᱠᱟᱞ ᱜᱮ᱾ ᱟᱫᱚ ᱟᱹᱰᱤ ᱢᱚᱡᱽ ᱠᱟᱛᱷᱟ ᱠᱟᱱᱟ, ᱪᱮᱫᱟᱜ ᱡᱮ ᱪᱤᱪᱤᱫᱤᱡ ᱞᱮᱠᱟᱛᱮ ᱟᱵᱚ ᱫᱚ ᱯᱟᱹᱦᱤᱞ ᱪᱤᱪᱤᱫ ᱠᱤᱱ ᱥᱮ ᱜᱩᱨᱩ ᱢᱮᱱᱛᱮ ᱫᱚ ᱟᱵᱚ ᱫᱚ ᱜᱚ-ᱵᱟᱵᱟ ᱜᱮᱵᱚᱱ ᱢᱟᱱᱟᱣ ᱵᱟᱛᱟᱣᱮᱫ ᱠᱤᱱᱟ᱾ ᱛᱟᱭᱱᱚᱢ ᱛᱮ ᱟᱵᱚ ᱟᱹᱠᱤᱞ ᱰᱟᱦᱟᱨ ᱨᱮ ᱛᱤᱱ ᱨᱮᱵᱚᱱ ᱪᱟᱞᱟᱜ ᱠᱟᱱᱟ, ᱩᱱ ᱨᱮᱫᱚ ᱟᱨᱦᱚᱸ ᱮᱴᱟᱜ ᱪᱤᱪᱤᱫ ᱠᱚᱠᱚ ᱛᱟᱦᱮᱱ ᱠᱟᱱᱟ᱾ ᱟᱹᱰᱤ ᱢᱚᱡᱽ ᱠᱟᱛᱷᱟ ᱠᱟᱱᱟ᱾ ᱱᱚᱣᱟ ᱫᱚ ᱡᱚᱛᱚ ᱦᱚᱲ ᱜᱮ ᱟᱵᱚ ᱵᱚᱱ ᱵᱟᱲᱟᱭ ᱜᱮᱭᱟ᱾ ᱮᱱᱛᱮ ᱨᱮᱦᱚᱸ ᱢᱤᱫ ᱵᱟᱨ ᱫᱚ ᱱᱚᱣᱟ ᱡᱚᱜᱚᱛ ᱨᱮ ᱦᱤᱡᱩᱜ ᱞᱟᱹᱜᱤᱫ ᱛᱮ ᱮᱴᱟᱜ ᱮᱴᱟᱜ ᱜᱩᱨᱩ ᱠᱚ ᱧᱟᱢᱮᱫ ᱠᱚ ᱠᱟᱱᱟ ᱛᱟᱭᱱᱚᱢ ᱫᱟᱨᱟᱢ᱾ ᱩᱱᱠᱩᱣᱟᱜ ᱩᱫᱽᱜᱟᱹᱣ ᱛᱮᱜᱮ ᱱᱚᱝᱠᱟᱱᱟᱜ ᱡᱚᱜᱚᱛ ᱨᱮᱠᱚ ᱦᱤᱡᱩᱜ ᱠᱟᱱᱟ᱾ ᱢᱮᱱᱠᱷᱟᱱ ᱟᱢ ᱫᱚ ᱯᱩᱨᱟᱹ ᱜᱮ ᱚᱲᱟᱜ ᱨᱮᱭᱟᱜ ᱜᱚᱲᱚ ᱥᱚᱯᱚᱦᱚᱫ ᱥᱮ ᱚᱲᱟᱜ ᱠᱷᱚᱱ ᱜᱮ ᱡᱚᱛᱚ ᱠᱤᱪᱷᱩᱢ ᱧᱟᱢ ᱟᱠᱟᱫᱼᱟ, ᱚᱱᱟ ᱫᱚᱢ ᱞᱟᱹᱭ ᱥᱟᱰᱮ ᱠᱮᱫᱟ᱾ ᱦᱮᱸ, ᱚᱲᱟᱜ ᱠᱷᱚᱡ ᱜᱮ᱾ ᱢᱮᱱᱠᱷᱟᱱ ᱛᱤᱱᱨᱮ ᱵᱟᱹᱭ ᱵᱟᱹᱭ ᱛᱮ ᱱᱚᱣᱟ ᱢᱟ ᱚᱲᱟᱜ ᱨᱮ, ᱢᱮᱱᱠᱷᱟᱱ ᱚᱲᱟᱜ ᱵᱟᱨᱦᱮ ᱡᱚᱜᱚᱛ ᱨᱮ ᱛᱤᱱᱨᱮ, ᱪᱮᱫ ᱞᱮᱠᱟᱛᱮ ᱚᱱᱟ ᱮᱦᱚᱵ ᱫᱚ ᱦᱮᱡ ᱮᱱᱟ? ᱵᱟᱨᱦᱮ ᱡᱚᱜᱚᱛ ᱨᱮ ᱛᱤᱱᱨᱮ ᱥᱮᱨᱮᱧ ᱨᱮᱭᱟᱜ ᱟᱢ ᱠᱚ ᱵᱟᱰᱟᱭᱮᱫ ᱢᱮᱭᱟ ᱱᱟᱦᱟᱜ, ᱥᱮ ᱵᱟᱹᱭ ᱵᱟᱹᱭ ᱛᱮ ᱚᱱᱟ, ᱡᱮᱞᱮᱠᱟ ᱦᱩᱲᱩ ᱵᱚᱱ ᱮᱨ ᱞᱮᱠᱷᱟᱱ ᱫᱚ ᱚᱱᱟ ᱫᱚ ᱟᱝᱠᱩᱨᱚᱜᱼᱟ, ᱟᱝᱠᱩᱨ ᱠᱟᱛᱮᱫ ᱜᱮ ᱚᱱᱟ ᱫᱚ ᱵᱟᱹᱭ ᱵᱟᱹᱭ ᱛᱮ ᱱᱟᱦᱟᱜ ᱦᱟᱨᱟᱜ ᱠᱟᱱᱟ᱾ ᱟᱫᱚ ᱱᱚᱜᱼᱚ ᱱᱚᱣᱟ ᱡᱟᱭᱜᱟ ᱨᱮᱜᱮ ᱤᱧ ᱵᱟᱰᱟᱭ ᱥᱟᱱᱟᱭᱤᱧᱟᱹ ᱡᱮ ᱚᱠᱟ ᱞᱮᱠᱟᱨᱮ ᱵᱚᱞᱮ ᱦᱚᱲ ᱱᱟᱦᱟᱜ ᱠᱚ ᱵᱟᱰᱟᱭᱮᱫ ᱢᱮᱭᱟ? ᱟᱹᱰᱤ ᱢᱟᱨᱟᱝ ᱯᱨᱚᱥᱱᱚ ᱠᱟᱱᱟ, ᱵᱷᱤᱢ ᱵᱟᱹᱵᱩ᱾ ᱱᱚᱣᱟ ᱩᱛᱛᱚᱨ ᱫᱚ ᱥᱚᱦᱚᱡ ᱢᱟᱪᱷᱟ ᱢᱤᱫ ᱜᱷᱟᱹᱲᱤᱡ ᱫᱚ ᱵᱟᱝ ᱦᱩᱭᱩᱜᱼᱟ᱾ ᱤᱧᱟᱹᱜ ᱥᱚᱝᱜᱤᱛ ᱚᱝᱠᱩᱨ ᱫᱚ ᱦᱚᱲ ᱠᱚᱴᱷᱮᱱ ᱤᱧ ᱪᱟᱞᱟᱜᱼᱟ, ᱦᱚᱲ ᱠᱚᱨᱮ ᱡᱟᱦᱟᱱᱟᱜ ᱦᱚᱲ ᱯᱨᱳᱜᱨᱟᱢ ᱠᱚ ᱦᱩᱭᱩᱜᱼᱟ, ᱚᱱᱠᱟ ᱞᱮᱠᱟ ᱛᱮᱜᱮ ᱱᱚᱣᱟ ᱥᱚᱝᱜᱤᱛ ᱚᱝᱠᱩᱨ ᱫᱚ ᱵᱮᱱᱟᱣ ᱟᱠᱟᱱ ᱛᱤᱧᱟᱹ᱾ ᱟᱫᱚ ᱩᱱ ᱡᱚᱠᱷᱮᱡ ᱜᱮ ᱱᱚᱣᱟ ᱚᱝᱠᱩᱨ ᱠᱟᱛᱮ ᱱᱟᱦᱟᱜ ᱱᱤᱛ ᱫᱚ ᱫᱟᱨᱮᱜᱼᱟ, ᱚᱱᱟ ᱫᱟᱨᱮ ᱜᱮ ᱩᱱ ᱡᱚᱠᱷᱮᱡ ᱜᱮ ᱜᱩᱱᱤ ᱵᱷᱟᱹᱵᱤ ᱨᱟᱠᱟᱵ ᱮᱱ ᱛᱤᱧᱟᱹ, ᱵᱚᱞᱮ ᱦᱚᱲᱟᱜ ᱦᱚᱸ ᱱᱩᱱᱟᱹᱜ ᱥᱤᱵᱤᱞ ᱟᱨ ᱥᱚᱲᱚᱢ ᱢᱮᱱᱟᱜᱼᱟ, ᱱᱚᱣᱟ ᱫᱚ ᱵᱟᱝ ᱛᱤ ᱡᱟᱸᱜᱟᱣᱟᱜ ᱠᱷᱟᱡ ᱫᱚ ᱢᱚᱡᱽ ᱛᱮᱫᱚ ᱵᱟᱝ ᱡᱚ ᱵᱟᱦᱟᱜᱼᱟ ᱥᱮ ᱵᱟᱝ ᱰᱟᱹᱨᱟᱹᱜᱼᱟ, ᱵᱟᱝ ᱠᱟᱦᱞᱤᱜᱼᱟ᱾ ᱟᱫᱚ ᱩᱱ ᱡᱚᱠᱷᱮᱱ ᱜᱮ ᱱᱚᱣᱟ ᱥᱮᱨᱮᱧ ᱫᱚ, ᱫᱩᱨᱟᱹᱝ ᱫᱚ ᱟᱨᱦᱚᱸᱧ ᱞᱟᱦᱟ ᱤᱫᱤ ᱠᱮᱫᱟ᱾ ᱱᱚᱝᱠᱟ ᱦᱚᱸ ᱵᱟᱰᱟᱭ ᱧᱟᱢᱚᱜᱼᱟ ᱡᱮ ᱛᱤᱱᱨᱮ ᱟᱢ ᱫᱚ ᱥᱠᱩᱞ ᱨᱮᱢ ᱯᱟᱲᱦᱟᱜ ᱠᱟᱱ ᱛᱟᱦᱮᱸ ᱠᱟᱱᱟ, ᱚᱱᱟ ᱚᱠᱛᱮ ᱠᱷᱚᱱ ᱜᱮ ᱢᱟᱦᱟᱥᱚᱭ ᱠᱚ ᱟᱹᱰᱤ ᱟᱸᱴ ᱚᱸᱰᱮ ᱠᱷᱚᱱ ᱦᱚᱸ ᱩᱫᱽᱜᱟᱹᱣ ᱮᱢ ᱧᱟᱢ ᱟᱠᱟᱫᱟ, ᱱᱚᱝᱠᱟ ᱦᱚᱸ ᱵᱟᱰᱟᱭᱚᱜᱼᱟ᱾ ᱦᱮᱸ, ᱟᱫᱚ ᱩᱱᱫᱚ ᱱᱚᱞᱦᱟᱴᱤ ᱦᱟᱭ ᱥᱠᱩᱞ ᱨᱮᱧ ᱵᱷᱚᱨᱛᱤᱭᱮᱱᱟ, ᱵᱷᱚᱨᱛᱤ ᱠᱟᱹᱫᱤᱧᱟ ᱠᱚ᱾ ᱟᱫᱚ ᱵᱷᱚᱨᱛᱤ ᱠᱟᱹᱫᱤᱧ, ᱩᱱᱫᱚ ᱥᱟᱞ ᱛᱟᱹᱨᱤᱠᱷ ᱫᱚ ᱵᱟᱹᱧ ᱫᱤᱥᱟᱹᱭᱮᱫᱟ᱾ ᱟᱫᱚ ᱩᱱᱫᱚ ᱠᱞᱟᱥ 9 ᱨᱮᱧ ᱯᱟᱲᱦᱟᱜᱼᱟ ᱦᱟᱭ ᱥᱠᱩᱞ ᱨᱮ᱾ ᱟᱫᱚ ᱚᱱᱮ ᱢᱤᱫᱴᱮᱱ ᱫᱤᱠᱩ ᱢᱟᱦᱟᱥᱚᱭ, ᱫᱤᱠᱩ ᱦᱚᱸ ᱡᱚᱛᱚ ᱫᱚ ᱦᱚᱲ ᱵᱤᱨᱩᱫᱷ ᱫᱚᱠᱚ ᱵᱟᱝ ᱠᱟᱱᱟ, ᱟᱫᱚᱢ ᱫᱚ ᱦᱚᱲ ᱴᱟᱱ ᱠᱚ ᱛᱟᱦᱮᱱ ᱜᱮᱭᱟ, ᱦᱚᱲ ᱫᱚᱨᱚᱫ ᱠᱚ ᱛᱟᱦᱮᱱ ᱜᱮᱭᱟ᱾ ᱟᱫᱚ ᱩᱱᱤ ᱢᱟᱦᱟᱥᱚᱭ ᱫᱚ ᱱᱤᱛ ᱦᱚᱸ ᱜᱩᱨᱩ ᱢᱮᱱ ᱛᱮᱜᱮᱧ ᱢᱟᱱᱟᱣᱮᱭᱟ, ᱡᱳᱜᱮᱥᱥᱚᱨ ᱵᱟᱹᱵᱩ ᱠᱚ ᱢᱮᱛᱟᱭ ᱠᱟᱱ ᱛᱟᱦᱮᱱᱟ᱾ ᱟᱫᱚ ᱩᱱᱤ ᱡᱳᱜᱮᱥᱥᱚᱨ ᱵᱟᱹᱵᱩ ᱢᱤᱫ ᱫᱚᱢ ᱦᱩᱭᱩᱜ ᱠᱟᱱᱟ, ᱨᱚᱵᱤ ᱴᱷᱟᱹᱠᱩᱨᱟᱜ ᱡᱚᱱᱢᱚ ᱫᱤᱱ ᱠᱚ ᱢᱟᱱᱟᱣ ᱮᱫᱟ᱾ ᱟᱫᱚ ᱩᱱᱤ ᱜᱮᱭ ᱢᱤᱛᱟᱹᱧ ᱠᱟᱱᱟ, "আরে দেবী, তুমি গান বাজনা করো?" "শালা, বাজনা তো বাজাই না স্যার, গানটা করি।" "তুমি গান গাইতে পারো?" "হ্যাঁ, গান গাইতে পারি।" "তাহলে কালকে তো আমাদের রবি ঠাকুরের জন্ম, গান হবে রে, তুই গাইবি তো?" "হ্যাঁ, গাইবো স্যার।" ᱵᱩᱡᱽ ᱥᱩᱡᱽ ᱵᱟᱹᱱᱩᱜ ᱛᱤᱧᱟᱹ, ᱜᱟᱭᱵᱚ ᱥᱟᱨᱤᱧ ᱢᱮᱱ ᱠᱟᱫᱟ᱾ ᱟᱫᱚ ᱚᱱᱮ ᱫᱚᱥᱟᱨ ᱦᱤᱞᱳᱜ ᱦᱩᱭᱱᱟ ᱯᱨᱳᱜᱨᱟᱢ, ᱟᱭᱢᱟ ᱦᱚᱲ ᱠᱚ ᱦᱮᱡ ᱮᱱᱟ, ᱟᱭᱢᱟ ᱦᱚᱲ ᱛᱮ ᱦᱮᱡ ᱡᱟᱨᱣᱟ ᱠᱟᱛᱮ ᱟᱫᱚ ᱧᱩᱛᱩᱢ ᱮ ᱪᱷᱟᱹᱴᱭᱟᱹᱨ ᱠᱮᱫ ᱛᱤᱧᱟᱹ ᱚᱱᱟ ᱦᱚᱲ ᱛᱟᱞᱟᱨᱮ, ᱚᱱᱟ ᱱᱚᱞᱦᱟᱴᱤ ᱦᱟᱭ ᱥᱠᱩᱞ ᱤᱭᱟᱹᱨᱮ, ᱯᱨᱟᱝᱜᱚᱱ ᱨᱮ᱾ ᱟᱫᱚ ᱠᱚ ᱢᱮᱱ ᱠᱮᱫᱟ, "ᱢᱤᱫᱴᱮᱱ ᱟᱹᱫᱤᱵᱟᱹᱥᱤ ᱪᱷᱟᱛᱨᱚ ᱟᱹᱫᱤᱵᱟᱹᱥᱤ ᱵᱷᱟᱥᱟᱭ ᱜᱟᱱ ᱜᱟᱭᱵᱮ᱾" ᱟᱫᱚ ᱯᱨᱚᱪᱩᱨ ᱦᱟᱛ ᱛᱟᱞᱤ ᱠᱚ ᱢᱟᱨᱟᱣ ᱠᱮᱫᱟ᱾ ᱟᱹᱣᱨᱤᱧ ᱥᱮᱨᱮᱧ ᱠᱷᱚᱱ ᱜᱮ, ᱪᱮᱫ ᱤᱧ ᱥᱮᱨᱮᱧᱟ ᱵᱟᱹᱧ ᱥᱮᱨᱮᱧᱟ, ᱚᱱᱟ ᱫᱚ ᱵᱩᱡᱽ ᱛᱮᱫ ᱵᱟᱹᱱᱩᱜᱼᱟ᱾ ᱟᱫᱚ ᱢᱮᱱᱠᱷᱟᱱ ᱟᱫᱚ ᱟᱹᱣᱨᱤ ᱥᱮᱨᱮᱧ ᱠᱷᱚᱱ ᱜᱮᱠᱚ ᱛᱷᱟᱭᱚ ᱠᱮᱫᱟ᱾ ᱟᱫᱚ ᱤᱧ ᱫᱚᱧ ᱚᱵᱟᱠ ᱢᱟᱪᱷᱟᱭᱮᱱᱟ, ᱦᱟᱦᱟᱲᱟᱭᱮᱱᱟᱹᱧ, ᱪᱮᱫᱟᱜ ᱠᱚ ᱛᱷᱟᱭᱚ ᱠᱮᱫᱟ? ᱟᱹᱣᱨᱤᱧ ᱥᱮᱨᱮᱧᱟ ᱟᱨ ᱠᱚ ᱛᱷᱟᱭᱚ ᱟᱹᱫᱤᱧ ᱫᱚ ᱪᱮᱫ ᱵᱮᱯᱟᱨ? ᱵᱟᱝ ᱫᱚᱠᱚ ᱤᱱᱥᱟᱞᱴ ᱤᱫᱤᱧ, ᱵᱟᱝ ᱫᱚᱠᱚ ᱦᱤᱨᱠᱷᱟᱹᱣᱟᱹᱧ ᱠᱟᱱ, ᱵᱟᱝ ᱠᱚ ᱫᱩᱞᱟᱹᱲ ᱤᱫᱤᱧ, ᱵᱟᱹᱧ ᱵᱩᱡᱷᱟᱹᱣ ᱴᱷᱤᱠ ᱫᱟᱲᱮᱭᱟᱫᱟ᱾ ᱮᱵᱟᱨᱮ ᱜᱟᱱ ᱜᱟᱭᱵᱮ ᱡᱚᱠᱷᱚᱱᱮ ᱢᱮᱱ ᱠᱟᱫᱟ, ᱛᱟᱦᱞᱮ ᱥᱮᱨᱮᱧ ᱦᱩᱭᱩᱜ ᱜᱮᱛᱤᱧᱟ᱾ ᱟᱫᱚᱧ ᱥᱮᱨᱮᱧ ᱦᱚᱪᱚ ᱠᱤᱫᱤᱧᱟ᱾ ᱟᱫᱚ ᱥᱮᱨᱮᱧ ᱦᱚᱪᱚ ᱠᱟᱛᱮ, ᱟᱫᱚ ᱨᱚᱵᱤᱱᱫᱨᱚ ᱥᱚᱝᱜᱤᱛ ᱫᱚ ᱪᱮᱫ ᱥᱚᱝᱜᱤᱛ ᱜᱮᱛᱚ ᱥᱟᱱᱛᱟᱞᱤ ᱛᱮᱫᱚ ᱵᱟᱹᱱᱩᱜᱼᱟ, ᱦᱚᱲ ᱛᱮᱫᱚ᱾ ᱟᱫᱚ ᱤᱧ ᱫᱚ ᱚᱱᱟ ᱫᱚᱝ ᱥᱮᱨᱮᱧ ᱤᱧ ᱥᱮᱨᱮᱧ ᱠᱮᱫᱟ᱾ ᱫᱚᱝ ᱥᱮᱨᱮᱧ ᱥᱮᱨᱮᱧ ᱠᱮᱫᱟ, ᱠᱷᱩᱵ ᱤᱧ ᱫᱤᱥᱟᱹᱣ ᱠᱟᱫᱟ ᱚᱱᱟ ᱦᱚᱸ ᱱᱤᱛ ᱦᱚᱸ, ᱚᱱᱟ ᱥᱮᱨᱮᱧ᱾ ᱟᱫᱚ ᱵᱷᱤᱢ ᱵᱟᱹᱵᱩ, ᱚᱱᱟ ᱡᱩᱫᱤ ᱢᱤᱫ ᱞᱟᱭᱤᱱ ᱤᱧ ᱟᱸᱡᱚᱢ ᱵᱚᱱ ᱴᱷᱤᱠ, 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 ᱴᱷᱤᱠ᱾ ᱢᱤᱫ ᱞᱟᱭᱤᱱ ᱛᱮ, ᱪᱮᱫᱟᱜ ᱡᱮ ᱵᱟᱨᱦᱮ ᱡᱚᱜᱚᱛ ᱨᱮ ᱛᱤᱱᱨᱮ ᱟᱢᱟᱜ ᱱᱟᱦᱟᱜ ᱯᱚᱨᱤᱪᱚᱭ ᱦᱤᱡᱩᱜ ᱠᱟᱱᱟ, ᱴᱷᱤᱠ ᱚᱱᱟ ᱨᱮᱭᱟᱜ ᱯᱟᱹᱦᱤᱞ ᱥᱴᱮᱡᱽ ᱦᱤᱥᱟᱹᱵ ᱛᱮ ᱱᱚᱣᱟ ᱫᱚ ᱢᱮᱱᱚᱜᱚᱜ ᱠᱟᱱᱟ᱾ ᱚᱱᱟ ᱤᱭᱟᱹᱛᱮ ᱡᱩᱫᱤᱢ ᱫᱤᱥᱟᱹᱭᱮᱫ ᱠᱟᱱ ᱠᱷᱟᱱ ᱫᱚ ᱥᱮᱨᱮᱧ ᱢᱮ᱾ ᱟᱫᱚ ᱚᱱᱟ ᱟᱹᱰᱤ ᱢᱚᱡᱽ ᱫᱚ ᱵᱟᱝ ᱦᱩᱭᱩᱜᱼᱟ ᱱᱤᱛ ᱫᱚ ᱮᱱᱛᱮᱫ, ᱚᱱᱮ ᱥᱮᱨᱮᱧ ᱫᱚ ᱚᱱᱮ ᱠᱚ ᱢᱮᱱᱟ, ᱩᱛᱩ ᱠᱚᱫᱚ ᱛᱤᱱᱟᱹᱜ ᱫᱚᱢ ᱩᱛᱩ ᱵᱩᱞᱩᱝ ᱥᱟᱥᱟᱝ ᱢᱚᱡᱽ ᱛᱮ ᱵᱟᱝ ᱦᱩᱭ ᱞᱮᱱᱠᱷᱟᱱ ᱩᱛᱩ ᱵᱟᱝ ᱥᱤᱵᱤᱞᱟ᱾ ᱥᱚᱝᱜᱤᱛ ᱡᱚᱜᱚᱛ ᱦᱚᱸ ᱵᱟᱡᱽᱱᱟ ᱵᱟᱝ ᱛᱟᱦᱮᱸ ᱞᱮᱠᱷᱟᱱ ᱫᱚ ᱢᱚᱡᱽ ᱫᱚ ᱵᱟᱝ ᱟᱸᱡᱚᱢᱚᱜᱼᱟ᱾ ᱟᱫᱚ ᱮᱱᱦᱚᱸ, ᱟᱫᱚ ᱱᱚᱣᱟ ᱫᱚ ᱯᱩᱨᱟᱛᱚᱱ ᱨᱮᱠᱚᱨᱰ ᱠᱟᱱᱟ, ᱟᱭᱢᱟ ᱫᱤᱱ ᱨᱮᱱᱟᱜ ᱢᱮᱥᱤᱱ ᱠᱟᱱᱟ, ᱢᱮᱥᱤᱱ ᱦᱚᱸ ᱵᱟᱹᱭ ᱵᱟᱹᱭ ᱛᱮ ᱵᱟᱹᱲᱤᱡᱚᱜ ᱠᱟᱱᱟ᱾ ᱟᱫᱚ ᱮᱱᱦᱚᱸ ᱢᱤᱫ ᱵᱟᱨ ᱫᱚ ᱛᱟᱦᱮᱱ ᱜᱮᱭᱟ, ᱢᱮᱱᱟᱜ ᱜᱮᱭᱟ᱾ ᱟᱫᱚ ᱩᱱ ᱡᱚᱠᱷᱮᱡ ᱤᱧ ᱥᱮᱨᱮᱧ ᱟᱸᱡᱚᱢ ᱞᱮᱫᱟ, ᱚᱱᱟᱜᱮ ᱢᱤᱫ ᱠᱟᱹᱞᱤ ᱞᱟᱹᱭᱟᱠᱚ ᱵᱟᱝᱢᱟ ᱥᱮᱫᱟᱭ ᱢᱟ ᱡᱩᱜᱽ ᱨᱮ ᱦᱤᱦᱤᱲᱤ ᱯᱤᱯᱤᱲᱤ ᱫᱤᱥᱚᱢ ᱛᱟᱦᱮᱱ ᱨᱮ᱾ ᱱᱚᱣᱟ ᱥᱮᱨᱮᱧ ᱤᱧ ᱯᱨᱚᱛᱷᱚᱢᱤᱧ ᱥᱮᱨᱮᱧ ᱟᱸᱡᱚᱢᱟᱫ ᱠᱚ ᱛᱟᱦᱮᱱᱟ ᱚᱸᱰᱮ᱾ ᱚᱱᱟᱧ ᱥᱮᱨᱮᱧ ᱠᱮᱫᱟ, ᱵᱩᱡᱽ ᱠᱮᱫᱟ ᱠᱚ, ᱵᱟᱠᱚ ᱵᱩᱡᱽ ᱞᱮᱫᱟ᱾ ᱢᱮᱱᱠᱷᱟᱱ ᱟᱨᱦᱚᱸ ᱦᱟᱛ ᱛᱟᱞᱤ ᱫᱚ ᱞᱟᱠᱷᱮ ᱞᱟᱠᱷ, ᱦᱟᱡᱟᱨ ᱦᱟᱡᱟᱨ ᱦᱟᱛ ᱛᱟᱞᱤ ᱚᱱᱟ ᱥᱠᱩᱞ, ᱦᱚᱨᱤᱯᱨᱚᱥᱟᱫᱽ ᱦᱟᱭ ᱥᱠᱩᱞ ᱢᱚᱭᱫᱟᱱ ᱫᱚ ᱯᱮᱨᱮᱡ ᱟᱠᱟᱱ ᱛᱟᱦᱮᱱᱟ ᱦᱚᱲ ᱛᱮ᱾ ᱟᱫᱚ ᱚᱱᱮ ᱚᱸᱰᱮ ᱠᱷᱚᱡ ᱚᱱᱟ ᱥᱮᱨᱮᱧ ᱫᱚ ᱟᱫᱚ ᱟᱨᱦᱚᱸ ᱡᱤᱞᱤᱧ ᱜᱮᱭᱟ, ᱟᱹᱰᱤ ᱡᱤᱞᱤᱧᱟ, ᱟᱨ ᱢᱤᱫ ᱫᱚᱢ ᱤᱧ ᱫᱚᱦᱲᱟᱭᱮᱫ ᱠᱟᱱᱟ᱾ ᱞᱟᱹᱭᱟᱠᱚ ᱵᱟᱝᱢᱟ ᱥᱮᱫᱟᱭ ᱢᱟ ᱡᱩᱜᱽ ᱨᱮ ᱦᱤᱦᱤᱲᱤ ᱯᱤᱯᱤᱲᱤ ᱫᱤᱥᱚᱢ ᱛᱟᱦᱮᱱ ᱨᱮ᱾ ᱱᱚᱣᱟ ᱥᱮᱨᱮᱧ ᱤᱧ ᱥᱮᱨᱮᱧ ᱞᱮᱫᱟ᱾ ᱥᱟᱹᱨᱤ ᱠᱟᱹᱨᱤ ᱞᱟᱛᱟ ᱛᱮ ᱱᱟᱹᱨᱤ ᱢᱟᱠᱚ ᱵᱮᱱᱟᱣ ᱠᱮᱫ, ᱥᱟᱹᱨᱤ ᱥᱟᱹᱨᱤ ᱠᱟᱛᱷᱟ ᱛᱮ ᱟᱹᱨᱤ ᱢᱟᱠᱚ ᱵᱮᱱᱟᱣ ᱠᱮᱫ, ᱥᱚᱢᱟᱭ ᱥᱩᱠᱲᱟ ᱠᱤᱨᱩ ᱰᱟᱹᱰᱤ ᱫᱟᱜ ᱦᱚᱸᱠᱚ ᱧᱩ ᱦᱟᱡᱮᱱ ᱞᱮ᱾ ᱱᱚᱜᱼᱚ ᱱᱚᱣᱟ ᱥᱮᱨᱮᱧ ᱤᱧ ᱥᱮᱨᱮᱧ ᱞᱮᱫᱟ᱾ ᱫᱤᱠᱩ ᱦᱚᱲ ᱪᱮᱫ ᱠᱚ ᱵᱩᱡᱷᱟᱹᱣ ᱞᱮᱫᱟ, ᱵᱟᱠᱚ ᱵᱩᱡᱷᱟᱹᱣ ᱞᱮᱫᱟ, ᱚᱦᱚᱧ ᱢᱮᱱ ᱠᱮᱭᱟ᱾ ᱟᱫᱚ ᱛᱟᱭᱚᱢ ᱛᱮ ᱟᱫᱚ ᱩᱱᱤ ᱢᱟᱦᱟᱥᱚᱭᱮ ᱠᱩᱞᱤ ᱠᱤᱫᱤᱧᱟ, "ᱮᱴᱟᱨ ᱢᱟᱱᱮ ᱠᱤ ᱦᱚᱭ ᱨᱮ?" ᱟᱫᱚ ᱪᱮᱫ ᱠᱚᱪᱚ ᱦᱮᱛᱮᱫ ᱛᱚᱛᱮᱫ, ᱦᱮᱛᱮᱫ ᱛᱚᱛᱮᱫ ᱤᱧ ᱞᱟᱹᱭ ᱟᱫᱮ ᱜᱮᱭᱟ᱾ ᱟᱫᱚ ᱮᱱᱦᱚᱧ ᱵᱩᱡᱷᱟᱹᱣ ᱦᱚᱪᱚ ᱫᱟᱲᱮᱭᱟᱫᱮ ᱛᱟᱦᱮᱱᱟ ᱩᱱᱤ ᱢᱟᱦᱟᱥᱚᱭ, ᱵᱚᱞᱮ ᱱᱚᱣᱟ ᱨᱮᱱᱟᱜ ᱫᱚ ᱟᱞᱮᱭᱟᱜ ᱱᱚᱝᱠᱟ ᱢᱤᱫᱴᱮᱱ ᱛᱟᱦᱮᱸ ᱢᱮᱱᱟᱜ ᱛᱟᱞᱮᱭᱟ ᱥᱮᱨᱣᱟ, ᱚᱱᱟ ᱥᱮᱨᱣᱟ ᱨᱮᱱᱟᱜ ᱱᱚᱣᱟ ᱫᱚ ᱢᱤᱫᱴᱮᱱ ᱞᱟᱜᱽᱲᱮ ᱥᱮᱨᱮᱧ ᱠᱟᱱ ᱛᱟᱞᱮᱭᱟ᱾ ᱦᱚᱸᱜᱼᱚ ᱱᱚᱰᱮ ᱠᱷᱚᱱ ᱜᱮ ᱟᱫᱚ ᱤᱱ ᱢᱟᱨᱟᱝ ᱜᱮ ᱛᱟᱦᱮᱸ ᱠᱟᱱᱟ, ᱤᱱ ᱢᱟᱨᱟᱝ ᱜᱮ ᱮᱱ ᱦᱤᱞᱳᱜ ᱫᱚ ᱦᱚᱸᱜᱼᱚ ᱱᱚᱝᱠᱟ ᱡᱚᱜᱚᱵ ᱛᱮ᱾ ᱟᱫᱚ ᱩᱱ ᱦᱤᱞᱳᱜ ᱠᱷᱚᱱ ᱜᱮ ᱤᱧ ᱫᱚ ᱥᱚᱝᱜᱤᱛ ᱨᱮᱱ ᱠᱚ ᱟᱰᱮ ᱯᱟᱥᱮ ᱨᱮᱱ ᱦᱚᱲ, ᱤᱱᱟᱹ ᱠᱚᱨᱮᱱ ᱠᱚ ᱪᱟᱞᱟᱣ ᱟᱠᱟᱱ, ᱩᱱᱠᱩ ᱠᱚ ᱵᱟᱲᱟᱭ ᱠᱮᱫᱟ, ᱦᱮᱸ, ᱱᱩᱭ ᱫᱚ ᱥᱮ ᱥᱮᱨᱮᱧᱮ ᱵᱟᱰᱟᱭᱟ, ᱱᱩᱭᱟᱜ ᱨᱟᱹᱲ ᱫᱚ ᱢᱚᱡᱽ ᱛᱟᱭᱟ᱾ ᱱᱚᱝᱠᱟ ᱱᱚᱝᱠᱟᱛᱮ ᱟᱫᱚ ᱮᱱᱮ ᱠᱚ ᱵᱟᱲᱟᱭ ᱠᱮᱫᱟ, ᱤᱭᱟᱹ ᱠᱮᱫᱟ, ᱥᱚᱝᱜᱤᱛ ᱛᱮᱫᱚ ᱪᱟᱞᱟᱣ ᱮᱱᱟᱹᱧ᱾ ᱥᱟᱹᱨᱤᱜᱮ ᱚᱱᱟ ᱯᱟᱹᱦᱤᱞ ᱫᱤᱱᱨᱮ ᱟᱢ ᱚᱱᱟᱜᱮ ᱯᱟᱥᱮᱡ ᱠᱷᱟᱱ ᱚᱰᱤᱭᱮᱱᱥ ᱠᱚ ᱥᱟᱢᱱᱮ ᱨᱮ, ᱢᱮᱱᱫᱚ ᱦᱚᱲ ᱠᱚ ᱥᱟᱢᱱᱮ ᱨᱮᱫᱚ ᱯᱟᱹᱦᱤᱞ ᱚᱱᱟ ᱯᱟᱥᱮᱡ ᱚᱱᱟᱜᱮ ᱛᱟᱦᱮᱸ ᱠᱟᱱᱟ᱾ ᱦᱮᱸ, ᱦᱮᱸ, ᱚᱱᱟᱜᱮ ᱛᱟᱦᱮᱸ ᱠᱟᱱᱟ᱾ ᱟᱪᱪᱷᱟ, ᱚᱱᱟ ᱛᱟᱭᱱᱚᱢ ᱛᱤᱱᱨᱮ ᱟᱢ ᱱᱚᱣᱟ ᱟᱠᱟᱥᱵᱟᱱᱤ ᱠᱳᱞᱠᱟᱛᱟ ᱨᱮ ᱟᱢᱮᱢ ᱥᱮᱨᱮᱧ ᱨᱮᱭᱟᱜ ᱫᱟᱣ ᱱᱟᱦᱟᱜ ᱮᱢ ᱧᱟᱢ ᱮᱫᱟ, ᱛᱚ ᱚᱱᱟ ᱫᱚ ᱚᱠᱟ ᱞᱮᱠᱟᱨᱮ? ᱱᱚᱣᱟ ᱦᱚᱸ ᱵᱟᱰᱟᱭᱚᱜᱼᱟ ᱡᱮ ᱟᱢ ᱫᱚ ᱢᱤᱫᱴᱮᱡ ᱯᱷᱩᱴᱵᱚᱞ ᱠᱷᱮᱞᱳᱰᱤᱭᱟᱹ ᱦᱚᱸ ᱛᱟᱦᱮᱸ ᱠᱟᱱᱟᱢ, ᱢᱟᱹᱫᱟᱹᱲᱤᱭᱟᱹ ᱦᱚᱸ ᱠᱟᱱ ᱛᱟᱦᱮᱸ ᱜᱮ, ᱱᱮᱛᱟᱨ ᱦᱚᱸ ᱠᱟᱱ ᱜᱮᱭᱟᱢ, ᱵᱟᱝ ᱫᱚ ᱵᱟᱝ, ᱱᱮᱛᱟᱨ ᱦᱚᱸ ᱠᱟᱱ ᱜᱮᱭᱟᱢ, ᱢᱮᱱᱠᱷᱟᱱ ᱩᱢᱮᱨ ᱥᱟᱶ ᱥᱚᱸᱜᱮ ᱛᱮ ᱱᱤᱛᱚᱜ ᱫᱚ ᱟᱨᱚ ᱯᱷᱮᱨᱟᱜ ᱜᱮᱭᱟ ᱮᱱᱛᱮ᱾ ᱦᱮᱸ, ᱢᱮᱱᱠᱷᱟᱱ ᱛᱤᱱᱨᱮ ᱟᱠᱟᱥᱵᱟᱱᱤ ᱠᱳᱞᱠᱟᱛᱟ ᱨᱮ ᱟᱢ ᱱᱚᱣᱟ ᱫᱟᱣ ᱮᱢ ᱧᱟᱢ ᱠᱮᱫᱟ, ᱚᱱᱟ ᱫᱚ ᱚᱠᱟ ᱞᱮᱠᱟᱨᱮ ᱱᱚᱣᱟ ᱠᱟᱹᱢᱤ ᱫᱚ? ᱱᱚᱣᱟ ᱫᱚ ᱟᱹᱰᱤ ᱦᱟᱥᱭᱚᱠᱚᱨ ᱵᱮᱯᱟᱨ, ᱫᱤᱠᱩ ᱛᱮᱠᱚ ᱢᱮᱱ ᱠᱟᱫᱟ ᱞᱟᱸᱫᱟ ᱞᱟᱸᱫᱟ ᱠᱟᱛᱷᱟ᱾ ᱱᱚᱞᱦᱟᱴᱤ ᱦᱟᱭ ᱥᱠᱩᱞ ᱦᱳᱥᱴᱮᱞ ᱨᱤᱧ ᱛᱟᱦᱮᱱᱟ᱾ ᱟᱫᱚ ᱢᱤᱫᱴᱮᱱ ᱯᱤᱭᱚᱱ ᱠᱚᱲᱟᱭ ᱪᱟᱹᱠᱨᱤᱭᱟ ᱵᱳᱞᱯᱩᱨ ᱨᱮᱱ, ᱱᱚᱞᱦᱟᱴᱤ ᱨᱮ᱾ ᱩᱱᱤ ᱯᱤᱭᱚᱱ ᱠᱚᱲᱟ ᱟᱫᱚ ᱚᱱᱟ ᱟᱛᱳ ᱨᱮ ᱥᱩᱨ ᱟᱠᱚ ᱟᱛᱳ ᱵᱳᱞᱯᱩᱨ ᱯᱷᱮᱰ ᱨᱮᱜᱮ ᱯᱟᱴᱷᱮ ᱪᱚ ᱵᱚᱞ ᱜᱟᱛᱮ, ᱚᱱᱟ ᱫᱚ ᱵᱟᱸᱫᱷᱜᱚᱲᱟ ᱢᱟᱴᱷ ᱠᱚ ᱢᱮᱛᱟᱜᱼᱟ᱾ ᱱᱮᱛᱟᱨ ᱦᱚᱸ ᱵᱟᱸᱫᱷᱜᱚᱲᱟ ᱦᱟᱭ ᱥᱠᱩᱞ ᱢᱟᱴᱷ ᱢᱮᱱᱟᱜ ᱜᱮᱭᱟ᱾ ᱚᱱᱟ ᱢᱟᱴᱷ ᱨᱮ ᱯᱷᱩᱴᱵᱚᱞ ᱠᱚ ᱮᱱᱮᱡ ᱦᱚᱪᱚᱭᱮᱫᱟ᱾ ᱥᱟᱞ ᱛᱟᱹᱨᱤᱠᱷ ᱫᱚ ᱵᱟᱹᱧ ᱫᱤᱥᱟᱹᱭᱮᱫ ᱠᱟᱱᱟ᱾ ᱥᱩᱠᱨᱤ ᱠᱚ ᱫᱟᱱ ᱟᱠᱟᱫᱮᱭᱟ, ᱟᱹᱫᱤᱵᱟᱹᱥᱤ ᱢᱚᱛᱚ ᱠᱚ ᱠᱷᱮᱞᱟ᱾ ᱟᱫᱚ ᱩᱱᱤ ᱦᱚᱲᱟᱜ ᱧᱩᱛᱩᱢ ᱫᱚ ᱵᱩᱫᱷᱚᱱ ᱥᱚᱨᱮᱱ, ᱱᱚᱞᱦᱟᱴᱤ ᱯᱳᱥᱴᱟᱞ ᱴᱟᱣᱩᱱᱥᱤᱯ ᱨᱮ ᱪᱟᱹᱠᱨᱤ ᱠᱟᱱ ᱛᱟᱦᱮᱱᱟ᱾ ᱟᱫᱚᱭ ᱢᱤᱛᱟᱹᱧ ᱠᱟᱱᱟ, "ᱤᱭᱟᱹ ᱵᱟᱹᱵᱩ, ᱟᱞᱮ ᱴᱷᱮᱱ ᱵᱚᱞ ᱠᱚ ᱜᱟᱛᱮᱭᱮᱫᱟ, ᱤᱧ ᱤᱫᱤ ᱢᱮᱭᱟᱢ ᱪᱟᱞᱟᱜᱼᱟ?" ᱫᱮ ᱦᱮᱸ, ᱟᱨᱦᱚᱸ ᱟᱹᱜᱩ ᱦᱚᱴᱚ ᱠᱟᱹᱧ ᱦᱩᱭᱩᱜᱼᱟ᱾ ᱫᱮ ᱦᱮᱸ, ᱤᱧ ᱪᱟᱹᱠᱨᱤᱭᱟ ᱛᱚ ᱱᱚᱰᱮ, ᱤᱧ ᱛᱚ ᱵᱟᱹᱧ ᱛᱟᱦᱮᱱᱟ᱾ ᱟᱫᱚ ᱤᱫᱤ ᱠᱤᱫᱤᱧᱟᱭ᱾ ᱟᱫᱚ ᱵᱚᱞ ᱜᱟᱛᱮ ᱞᱮ ᱜᱟᱛᱮᱭᱮᱱᱟ, ᱚᱠᱟ ᱟᱛᱳ ᱨᱮᱱ ᱥᱚᱸᱜᱮ ᱞᱮ ᱜᱟᱛᱮᱭᱮᱱᱟ ᱚᱱᱟ ᱦᱚᱸ ᱵᱟᱹᱧ ᱵᱟᱲᱟᱭᱟ, ᱛᱚᱵᱮ ᱯᱮᱭᱟᱧ ᱜᱳᱞ ᱞᱮᱫᱟ ᱤᱧ ᱜᱮ᱾ ᱤᱧ ᱜᱮ ᱪᱟᱢᱯᱤᱭᱟᱱᱥᱤᱯ ᱤᱧ ᱦᱟᱛᱟᱣ ᱮᱱᱟ, ᱥᱩᱠᱨᱤ ᱞᱮ ᱦᱟᱛᱟᱣ ᱠᱮᱫᱮᱭᱟ, ᱟᱹᱰᱤ ᱢᱟᱨᱟᱝ ᱥᱩᱠᱨᱤ, ᱩᱱᱠᱩ ᱵᱩᱫᱷᱚᱱ ᱫᱟ ᱛᱟᱠᱚ᱾ ᱩᱱᱤ ᱦᱚᱲ ᱦᱚᱸ ᱵᱟᱹᱱᱩᱭᱟ ᱱᱤᱛ ᱫᱚ᱾ ᱟᱫᱚ ᱮᱱᱦᱤᱞᱳᱜ ᱟᱹᱭᱩᱵ ᱡᱚᱠᱷᱮᱡ ᱟᱫᱚ ᱵᱟᱠᱚ ᱦᱮᱡ ᱦᱚᱪᱚᱣᱟᱹᱧ ᱠᱟᱱᱟ᱾ ᱟᱫᱚ ᱵᱟᱝ ᱫᱚ ᱯᱟᱴᱷᱚ ᱵᱷᱚᱵᱚᱱ, ᱵᱟᱝ ᱫᱚ ᱥᱚᱝᱜᱤᱛ ᱵᱷᱚᱵᱚᱱ ᱨᱮ ᱠᱨᱤᱥᱤ ᱠᱚᱛᱷᱟᱨ ᱟᱥᱚᱨ ᱠᱷᱚᱱ ᱱᱩᱨ ᱟᱞᱚᱢ ᱧᱩᱛᱩᱢ ᱛᱮ ᱢᱤᱫᱴᱮᱱ ᱚᱯᱷᱤᱥᱟᱨ ᱦᱮᱡ ᱠᱟᱱᱟ ᱠᱳᱞᱠᱟᱛᱟ ᱟᱠᱟᱥᱵᱟᱱᱤ ᱵᱷᱚᱵᱚᱱ ᱨᱮᱱ᱾ ᱟᱫᱚ ᱩᱱᱤ ᱫᱚᱭ ᱨᱮᱠᱚᱨᱰᱤᱝ ᱮᱫᱟ᱾ ᱨᱮᱠᱚᱨᱰᱤᱝ ᱮᱫ ᱠᱷᱟᱡ ᱫᱚ ᱦᱚᱲ ᱫᱚ ᱛᱩᱢᱫᱟᱜ ᱴᱟᱢᱟᱠ ᱜᱚᱜ ᱠᱟᱛᱮ ᱠᱚ ᱦᱤᱡᱩᱜ ᱠᱟᱱᱟ ᱨᱮᱠᱚᱨᱰᱤᱝ ᱵᱷᱚᱵᱚᱱ ᱛᱮ, ᱚᱱᱟ ᱥᱚᱝᱜᱤᱛ ᱵᱷᱚᱵᱚᱱ ᱛᱮ᱾ ᱟᱫᱚ ᱵᱩᱫᱷᱚᱱ ᱫᱟᱧ ᱢᱮᱛᱟᱭ ᱠᱟᱱᱟ, "ᱵᱩᱫᱷᱚᱱ ᱫᱟ, ᱪᱮᱫ ᱦᱩᱭᱩᱜ ᱠᱟᱱᱟ? ᱩᱱᱠᱩ ᱦᱚᱲ ᱚᱱᱟ ᱛᱩᱢᱫᱟᱜ ᱴᱟᱢᱟᱠ ᱠᱚ ᱤᱫᱤᱭᱮᱫᱟ᱾ ᱟᱨ ᱭᱟ, ᱥᱮᱨᱮᱧ ᱦᱩᱭᱩᱜ ᱠᱟᱱᱟ, ᱥᱮᱨᱮᱧ, ᱚᱸᱰᱮ ᱠᱚ ᱨᱮᱠᱚᱨᱰᱤᱝ ᱮᱫᱟ᱾ ᱟᱫᱚ ᱚᱠᱚᱭ ᱨᱮᱠᱚᱨᱰ ᱮᱫᱟ?" "ᱦᱮᱸ, ᱢᱤᱫᱴᱮᱡ ᱦᱚᱲ ᱭᱟ ᱦᱮᱡ ᱠᱟᱱᱟ ᱠᱳᱞᱠᱟᱛᱟ ᱠᱷᱚᱱ, ᱩᱱᱤ ᱨᱮᱠᱚᱨᱰᱤᱝ ᱮᱫᱟ᱾ ᱟᱫᱚ ᱛᱟᱦᱞᱮ ᱞᱟᱝ ᱪᱟᱞᱟᱜᱼᱟ᱾" ᱟᱫᱚ ᱩᱱᱤ ᱛᱮᱞᱤᱧ ᱞᱤᱧ ᱪᱟᱞᱟᱣ ᱠᱟᱱᱟ᱾ ᱟᱫᱚ ᱟᱭᱢᱟ ᱦᱚᱲ ᱠᱚ ᱥᱮᱨᱮᱧ ᱠᱮᱫᱟ, ᱟᱭᱢᱟ ᱪᱮᱫ ᱠᱚ ᱥᱮᱨᱮᱧ ᱠᱮᱫᱟ, ᱵᱟᱠᱚ ᱥᱮᱨᱮᱧ ᱠᱮᱫᱟ᱾ ᱟᱫᱚ "আরো কেউ গান গাইবে?" ᱩᱱᱤ ᱱᱩᱨ ᱟᱞᱚᱢ ᱢᱟᱦᱟᱥᱚᱭᱮ ᱢᱮᱱ ᱮᱫᱟ᱾ ᱟᱫᱚ "স্যার, আমি করবো।" ᱟᱫᱚ ᱤᱧ ᱪᱟᱞᱟᱣ ᱮᱱᱟᱹᱧ᱾ ᱪᱟᱞᱟᱣ ᱠᱟᱛᱮ ᱛᱷᱟᱨ ᱛᱷᱟᱨᱟᱣ, ᱛᱷᱟᱨ ᱛᱷᱟᱨᱟᱣ ᱠᱟᱛᱮ ᱟᱫᱚ ᱢᱮᱱᱫᱟ, ᱢᱮᱥᱤᱱ ᱥᱟᱢᱟᱝ ᱨᱮᱫᱚ ᱵᱟᱹᱧ ᱥᱮᱨᱮᱧ ᱞᱮᱜᱟᱣ ᱠᱟᱫᱟ᱾ ᱮ ᱥᱟᱞᱟ, ᱪᱮᱫ ᱞᱮᱠᱟᱱ ᱡᱤᱱᱤᱥ ᱠᱟᱱᱟ, ᱚᱠᱟ ᱞᱮᱠᱟᱱᱟᱜ ᱠᱟᱱᱟ, ᱪᱮᱫ ᱪᱤᱠᱟᱹᱜᱼᱟ ᱭᱟ ᱵᱟᱝ ᱪᱤᱠᱟᱹᱜᱼᱟ᱾ ᱢᱮᱱᱠᱷᱟᱱ ᱢᱮᱛᱟᱭ, "ঠিক গাইবে তো?" ᱫᱟ, "হ্যাঁ, গাইবো।" "ঠিক আছে।" ᱟᱫᱚᱧ ᱠᱩᱞᱤ ᱠᱮᱫᱮᱭᱟ ᱵᱚᱞᱮ, "ᱛᱤᱱᱟᱹᱜ ᱥᱚᱢᱚᱭ ᱢᱮᱱᱟᱜᱼᱟ?" "সময় তুমি যত গাইতে পারো।" ᱟᱫᱚ ᱥᱮᱨᱮᱧ ᱠᱮᱫᱟᱹᱧ, ᱰᱤᱦᱟᱹᱛᱤ ᱦᱚᱲ, ᱟᱛᱳ ᱜᱨᱟᱢ ᱵᱟᱝᱞᱟ ᱨᱮᱱ ᱦᱚᱲ, ᱢᱤᱫᱴᱮᱱ ᱟᱛᱳ ᱨᱮᱱ ᱦᱚᱲᱤᱧ ᱪᱟᱞᱟᱣ ᱠᱟᱱᱟ ᱚᱸᱰᱮ, ᱥᱮᱨᱮᱧ ᱠᱤᱫᱟᱹᱧ᱾ ᱟᱫᱚ ᱥᱮᱨᱮᱧ ᱦᱚᱪᱚ ᱠᱤᱫᱤᱧᱟᱭ᱾ ᱟᱫᱚ ᱢᱤᱫᱴᱮᱱ ᱫᱚ ᱛᱷᱟᱨ ᱛᱷᱟᱨᱟᱣ ᱠᱟᱛᱮ ᱦᱩᱭ ᱞᱮᱱ ᱜᱮᱭᱟ᱾ "ᱟᱨᱦᱚᱸᱢ ᱥᱮᱨᱮᱧᱟ?" "ᱟᱨᱦᱚᱸᱧ ᱥᱮᱨᱮᱧᱟ᱾" ᱟᱨ ᱢᱤᱫᱴᱮᱱ ᱥᱮᱨᱮᱧ ᱠᱮᱫᱟ, ᱟᱨᱦᱚᱸ ᱢᱤᱫᱴᱮᱱ, ᱚᱱᱠᱟ ᱚᱱᱠᱟᱛᱮ ᱥᱟᱛᱴᱤᱧ ᱥᱮᱨᱮᱧ ᱞᱮᱫᱟ᱾ ᱥᱟᱛᱴᱤ ᱥᱮᱨᱮᱧ ᱨᱮ ᱡᱚᱛᱚ ᱜᱮ ᱥᱤᱞᱮᱠᱴ ᱮᱱ ᱛᱤᱧᱟᱹ, ᱡᱚᱛᱚ ᱛᱮᱜᱮᱧ ᱯᱟᱥ ᱮᱱᱟ᱾ ᱚᱸᱰᱮ ᱥᱟᱱᱟᱢ ᱜᱮ ᱤᱭᱟᱹ ᱠᱮᱫ ᱛᱤᱧᱟᱹ᱾ ᱟᱫᱚᱭ ᱞᱟᱹᱭ ᱟᱹᱫᱤᱧᱟ, "ᱚᱢᱩᱠ ᱛᱟᱹᱨᱤᱠᱷ ᱨᱚᱵᱤᱵᱟᱨ ᱫᱤᱱ ᱟᱢ ᱨᱮᱰᱤᱭᱳᱢ ᱟᱛᱮᱱᱟ, ᱟᱢᱟᱜ ᱥᱮᱨᱮᱧ ᱨᱮᱰᱤᱭᱳ ᱠᱷᱚᱱ ᱟᱸᱡᱚᱢᱚᱜᱼᱟ ᱦᱟᱸᱜ᱾" ᱟᱨ ᱚᱱᱟ ᱛᱟᱹᱨᱤᱠᱷ ᱨᱮ ᱦᱮᱡ ᱮᱱᱟ, ᱥᱮᱨᱮᱧ ᱤᱧ ᱟᱸᱡᱚᱢ ᱠᱮᱫᱟ᱾ ᱟᱫᱚ ᱟᱭᱢᱟ ᱦᱚᱲ ᱠᱚ ᱟᱸᱡᱚᱢ ᱠᱮᱫᱟ, ᱟᱞᱮ ᱚᱲᱟᱜ ᱨᱮᱱ ᱦᱚᱸᱠᱚ ᱟᱸᱡᱚᱢ ᱠᱮᱫᱟ, ᱚᱱᱟ ᱠᱚ ᱟᱞᱮ ᱟᱛᱳ ᱨᱮᱱ ᱦᱚᱸᱠᱚ ᱟᱸᱡᱚᱢ ᱠᱮᱫᱟ᱾ ᱟᱸᱡᱚᱢ ᱠᱮᱫ ᱠᱷᱟᱡ ᱠᱚ ᱚᱱᱟ ᱨᱮᱰᱤᱭᱳ ᱨᱮ, ᱟᱫᱚᱭ ᱢᱤᱛᱟᱹᱧ ᱠᱟᱱᱟ, "ᱚᱢᱩᱠ ᱛᱟᱹᱨᱤᱠᱷ ᱮᱢ ᱟᱸᱡᱚᱢᱟ ᱟᱨ ᱱᱚᱜᱼᱚ ᱱᱚᱣᱟ ᱯᱷᱚᱨᱢ ᱨᱮ ᱥᱩᱦᱤ ᱢᱮ", ᱢᱤᱫᱴᱮᱱ ᱯᱷᱚᱨᱢ ᱮ ᱮᱢᱟᱫᱤᱧᱟ, ᱚᱱᱟ ᱨᱮᱧ ᱥᱩᱦᱤ ᱠᱮᱫᱟ᱾ ᱡᱟᱦᱟᱸ ᱞᱮᱠᱟ ᱜᱤᱧ ᱥᱩᱦᱤ ᱠᱤᱫᱟᱹᱧ ᱟᱨ ᱮ ᱤᱫᱤ ᱠᱮᱫ ᱛᱤᱧᱟᱹ᱾ ᱥᱮᱨᱮᱧ ᱫᱚᱞᱮ ᱟᱸᱡᱚᱢ ᱠᱮᱫᱟ, ᱤᱱᱟᱹ ᱫᱚᱥᱟᱨ ᱛᱮᱥᱟᱨ ᱠᱷᱚᱡ ᱜᱮ ᱯᱷᱚᱨᱢ ᱦᱮᱡ ᱮᱱᱟ, ᱢᱤᱫᱴᱮᱱ ᱱᱳᱴᱤᱥ ᱞᱮᱠᱟ᱾ ᱟᱫᱚ ᱚᱱᱟ ᱯᱷᱤᱞᱟᱯ ᱢᱮ, ᱯᱷᱤᱞᱟᱯ ᱠᱟᱛᱮ ᱢᱤᱫᱴᱮᱡ ᱨᱤᱯᱞᱟᱭ ᱚᱱᱟ ᱫᱚᱧ ᱠᱩᱞ ᱜᱚᱫ ᱠᱟᱫᱟ ᱟᱨ ᱢᱤᱫᱴᱮᱡ ᱫᱚᱧ ᱫᱚᱦᱚ ᱠᱮᱫᱟ᱾ ᱚᱱᱮ ᱚᱱᱠᱟᱛᱮ ᱟᱠᱟᱥᱵᱟᱱᱤ ᱵᱷᱚᱵᱚᱱ ᱫᱚᱧ ᱥᱮᱸᱫᱽᱨᱟ ᱧᱟᱢ ᱠᱟᱫᱟ᱾ ᱟᱪᱪᱷᱟ, ᱱᱚᱜᱼᱚᱭ ᱡᱮ ᱚᱱᱟ ᱨᱮᱰᱤᱭᱳ ᱨᱮᱭᱟᱜ ᱠᱟᱛᱷᱟ ᱛᱤᱱᱨᱮ ᱟᱢ ᱤᱭᱟᱹ ᱠᱮᱫᱟᱢ, ᱢᱮᱱᱫᱟᱢ ᱡᱮ ᱱᱚᱣᱟ ᱟᱛᱳ ᱨᱮᱱ ᱦᱚᱸᱠᱚ ᱟᱸᱡᱚᱢ ᱠᱮᱫᱟ, ᱟᱢ ᱦᱚᱸᱢ ᱟᱸᱡᱚᱢ ᱠᱮᱫᱟ, ᱡᱟᱦᱟᱸ ᱚᱠᱛᱮ ᱨᱮᱭᱟᱜ ᱠᱟᱛᱷᱟᱢ ᱞᱟᱹᱭᱮᱫ ᱠᱟᱱᱟ, ᱱᱤᱛᱚᱜ ᱟᱢᱟᱜ ᱩᱢᱮᱨ ᱠᱚᱢ ᱥᱮ ᱠᱚᱢ 80 ᱵᱚᱪᱷᱚᱨ ᱦᱩᱭᱩᱜ ᱞᱟᱹᱜᱤᱫ᱾ ᱦᱮᱸ, ᱠᱟᱪᱷᱟ ᱠᱟᱪᱷᱤ᱾ ᱛᱚ ᱚᱱᱟ ᱵᱤᱫᱟᱹᱞ ᱫᱚ ᱨᱮᱰᱤᱭᱳ ᱦᱚᱸ ᱟᱹᱰᱤ ᱧᱮᱞ ᱡᱚᱝ ᱥᱟᱫ ᱞᱮᱠᱟ ᱜᱮ ᱛᱟᱦᱮᱸ ᱠᱟᱱᱟ᱾ ᱦᱮᱸ᱾ ᱛᱚ ᱟᱛᱳ ᱚᱲᱟᱜ ᱨᱮ, ᱵᱤᱥᱮᱥ ᱠᱟᱭᱛᱮ ᱟᱯᱮ ᱱᱚᱰᱮ, ᱟᱯᱮ ᱟᱛᱳ ᱨᱮ ᱚᱠᱚᱭ ᱴᱷᱮᱡ ᱚᱱᱠᱟᱱᱟᱜ ᱨᱮᱰᱤᱭᱳ ᱫᱚ ᱛᱟᱦᱮᱸ ᱠᱟᱱᱟ ᱟᱨ ᱛᱤᱱᱟᱹᱜ ᱞᱟᱹᱴᱩ? ᱟᱨᱮ ᱵᱟᱵᱟ, ᱨᱮᱰᱤᱭᱳ ᱵᱟᱝ ᱛᱟᱦᱮᱸ ᱠᱟᱱᱟ᱾ ᱤᱧ ᱚᱱᱟ ᱟᱸᱡᱚᱢ ᱤᱧ ᱪᱟᱞᱟᱣ ᱠᱟᱱ ᱛᱟᱦᱮᱱᱟ ᱵᱟᱦᱟᱫᱩᱨᱯᱩᱨ ᱛᱮ, ᱡᱤᱵᱽᱱᱟ ᱯᱨᱚᱥᱟᱫᱽ ᱵᱷᱚᱜᱚᱛ ᱧᱩᱛᱩᱢ ᱛᱮ ᱢᱤᱫᱴᱮᱱ ᱵᱷᱚᱜᱚᱛ ᱮ ᱛᱟᱦᱮᱸ ᱠᱟᱱᱟ᱾ ᱟᱫᱚ ᱩᱱᱤ ᱫᱚ ᱢᱟᱢᱟ ᱥᱚᱢᱯᱚᱨᱠᱚ᱾ ᱟᱫᱚ ᱩᱱᱤ ᱡᱤᱵᱽᱱᱟ ᱵᱷᱚᱜᱚᱛ ᱤᱧ ᱢᱮᱛᱟᱭ ᱠᱟᱱᱟ, "কি ভাগনা কোথায়?" "দেখ মামা, আমার গান হবে রেডিওতে, ওই গান শুনতে এসেছি।" ᱟᱫᱚ ᱥᱚᱛᱛᱤ ᱜᱮ ᱩᱱ ᱡᱚᱠᱷᱚᱱ ᱫᱚ 6ᱴᱟ ᱫᱚ ᱵᱟᱝ ᱛᱟᱦᱮᱸ ᱠᱟᱱᱟ, 7ᱴᱟ, ᱨᱚᱵᱤᱵᱟᱨ ᱫᱤᱱ ᱠᱨᱤᱥᱤ ᱠᱚᱛᱷᱟᱨ ᱟᱥᱚᱨ, ᱚᱱᱟ ᱠᱷᱚᱡ᱾ ᱢᱟᱱᱮ ᱥᱟᱱᱛᱟᱞᱤ, ᱥᱟᱱᱛᱟᱞᱤ ᱫᱚ ᱥᱟᱱᱛᱟᱞᱤ ᱟᱠᱷᱲᱟ ᱡᱩᱫᱟᱹᱛᱮ ᱱᱚᱜᱼᱚᱭ ᱡᱮᱢᱚᱱ ᱦᱩᱭ ᱟᱠᱟᱱ 6ᱴᱟ 5 ᱠᱷᱚᱡ 6ᱴᱟ 35 ᱦᱟᱹᱵᱤᱡ ᱡᱟᱦᱟᱸᱴᱟᱜ ᱦᱩᱭᱩᱜ ᱠᱟᱱᱟ, ᱱᱤᱛ ᱦᱚᱸ ᱡᱟᱦᱟᱸ ᱫᱚ ᱦᱩᱭ ᱪᱟᱞᱟᱜ ᱠᱟᱱᱟ, ᱱᱚᱣᱟ ᱫᱚ ᱩᱱ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ, ᱩᱱ ᱡᱚᱠᱷᱚᱱ ᱫᱚ ᱵᱟᱝ ᱛᱟᱦᱮᱸ ᱠᱟᱱᱟ᱾ ᱟᱫᱚ ᱚᱸᱰᱮᱧ ᱪᱟᱞᱟᱣ ᱠᱟᱱ ᱠᱷᱟᱡ, ᱟᱫᱚ ᱴᱷᱤᱠ 7ᱴᱟ ᱵᱟᱡᱟᱣ ᱮᱱᱟ, ᱚᱱᱟ ᱠᱚ ᱚᱱ ᱜᱚᱫ ᱠᱮᱫᱟ᱾ ᱟᱹᱰᱤ ᱢᱟᱨᱟᱝ ᱨᱮᱰᱤᱭᱳ, ᱮᱦᱮ ᱞᱟᱹᱴᱩ ᱵᱟᱠᱥᱟ ᱞᱮᱠᱟᱱ ᱨᱮᱰᱤᱭᱳ, ᱠᱟᱴ ᱨᱮᱱᱟᱜ᱾ "এই শালা ভাগনা, ভাগনা, ভাগনার গান হচ্ছে, ভাগনার গান হচ্ছে।" ᱮᱱᱠᱷᱟᱱ ᱩᱱᱠᱩ ᱡᱚᱞᱦᱟ ᱟᱭᱳ, ᱵᱷᱚᱜᱚᱛ ᱟᱭᱳ ᱠᱚ ᱧᱤᱨ ᱡᱟᱣᱨᱟ, ᱢᱟᱨᱟ ᱟᱭᱳ ᱠᱚ, ᱢᱟᱨᱟ ᱵᱟᱵᱟ ᱦᱚᱲ ᱠᱚ ᱧᱤᱨ ᱡᱟᱨᱣᱟ ᱠᱟᱱᱟ᱾ "তোমার গান হচ্ছে?" "হ্যাঁ, আমার গান, আমার গান।" ᱱᱟᱢ ᱡᱚᱠᱷᱚᱱ ᱢᱩᱪᱟᱹᱫ ᱨᱮ ᱧᱩᱛᱩᱢ ᱟᱨ ᱠᱚ ᱧᱩᱢ ᱠᱮᱫ ᱛᱤᱧᱟᱹ, ᱧᱩᱢ ᱠᱮᱫ ᱠᱷᱟᱡ ᱜᱮ ᱟᱨ ᱢᱤᱫᱴᱮᱡ ᱦᱩᱭᱩᱜᱼᱟ, ᱟᱨ ᱢᱤᱫᱴᱮᱡ ᱦᱩᱭᱩᱜᱼᱟ, ᱟᱨ ᱤᱧᱟᱹᱜ ᱧᱩᱛᱩᱢ ᱠᱚ ᱧᱩᱢ ᱠᱮᱫᱟ᱾ ᱮᱨᱮ ᱥᱟᱞᱟ, ᱚᱱᱮ ᱚᱱᱠᱟᱛᱮᱧ ᱡᱷᱟᱞᱠᱟᱣ ᱮᱱᱟ᱾ ᱛᱤᱱᱨᱮ ᱱᱚᱜᱼᱚᱭ ᱟᱛᱳ ᱨᱮᱱ ᱟᱢᱟᱜ ᱥᱮᱨᱮᱧ ᱯᱟᱹᱦᱤᱞ ᱠᱚ ᱟᱸᱡᱚᱢ ᱠᱮᱫᱟ ᱱᱚᱣᱟ ᱵᱮᱛᱟᱨ ᱛᱚᱨᱚᱝ ᱨᱮ, ᱢᱟᱱᱮ ᱟᱠᱟᱥᱵᱟᱱᱤ ᱠᱳᱞᱠᱟᱛᱟ ᱠᱷᱚᱱ ᱡᱟᱦᱟᱸ ᱫᱚ ᱩᱪᱷᱟᱹᱱ ᱩᱰᱩᱠ ᱥᱚᱫᱚᱨ ᱮᱱᱟ, ᱩᱱ ᱡᱚᱠᱷᱟᱡ ᱢᱟᱱᱮ ᱟᱛᱳ ᱨᱮᱱ ᱦᱚᱲ ᱠᱚᱣᱟᱜ ᱯᱚᱨᱤᱥᱛᱷᱤᱛᱤ ᱥᱮ ᱟᱢ ᱪᱮᱫ ᱞᱮᱠᱟᱢ ᱟᱴᱠᱟᱨ ᱠᱮᱫᱟ? ᱩᱱ ᱡᱚᱠᱷᱮᱡ ᱫᱚ ᱤᱧ ᱫᱚ ᱪᱮᱫ ᱞᱮᱠᱟᱧ ᱵᱩᱡᱷᱟᱹᱣ ᱠᱮᱫᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱚᱠᱟ ᱞᱮᱠᱟ ᱨᱟᱹᱥᱠᱟᱹᱧ ᱵᱩᱡᱷᱟᱹᱣ ᱠᱮᱫᱟ, ᱤᱧ ᱡᱮ ᱚᱸᱰᱮᱧ ᱪᱟᱞᱟᱣ ᱫᱟᱲᱮᱭᱟᱜᱼᱟ, ᱤᱧᱟᱹᱜ ᱚᱸᱰᱮ ᱤᱧᱟᱹᱜ ᱦᱩᱭᱩᱜ, ᱚᱱᱟ ᱫᱚ ᱤᱧ ᱫᱚ ᱵᱟᱹᱧ ᱠᱚᱞᱯᱚᱱᱟ ᱟᱠᱟᱫ ᱛᱟᱦᱮᱱᱟ, ᱵᱚᱞᱮ ᱤᱧ ᱚᱸᱰᱮ, ᱚᱱᱟ ᱠᱷᱚᱡ ᱤᱧᱟᱹᱜ ᱨᱮᱰᱤᱭᱳ ᱠᱷᱚᱱ ᱚᱱᱟ ᱟᱸᱡᱚᱢᱚᱜ ᱛᱤᱧ ᱢᱮᱱᱛᱮ᱾ ᱢᱮᱱᱠᱷᱟᱱ ᱚᱱᱟ ᱥᱚᱢᱵᱷᱚᱵ ᱱᱟ, ᱯᱟᱹᱦᱤᱞ ᱫᱚ ᱵᱟᱹᱧ ᱯᱟᱹᱛᱭᱟᱹᱜ ᱠᱟᱱ ᱛᱟᱦᱮᱱᱟ, ᱨᱮᱰᱤᱭᱳ ᱟᱵᱟᱨ ᱨᱮᱰᱤᱭᱳ ᱠᱷᱚᱡ ᱥᱮᱨᱮᱧ ᱟᱸᱡᱚᱢᱚᱜᱼᱟ, ᱚᱠᱚᱭ ᱞᱮᱠᱟᱱ ᱨᱮᱭᱟᱜ ᱵᱚᱞᱚᱜᱼᱟ ᱚᱱᱟᱨᱮ, ᱪᱮᱫ ᱞᱮᱠᱟᱱ ᱦᱚᱲ᱾ ᱢᱮᱱᱠᱷᱟᱱ ᱤᱧ ᱡᱚᱠᱷᱚᱱ ᱚᱱᱟ ᱠᱷᱚᱡ ᱩᱰᱩᱝ ᱮᱱ ᱛᱤᱧᱟ ᱟᱲᱟᱝ, ᱟᱫᱚ ᱩᱱ ᱡᱚᱠᱷᱮᱡ ᱜᱤᱧ ᱵᱩᱡᱷᱟᱹᱣ ᱠᱮᱫᱟ, ᱵᱟᱝ, ᱡᱚᱛᱚ ᱜᱮ ᱥᱚᱢᱵᱷᱚᱵᱚᱜᱼᱟ᱾ ᱱᱚᱜᱼᱚᱭ ᱟᱸᱡᱚᱢ ᱠᱮᱜᱼᱤᱧ᱾ ᱚᱱᱟ ᱢᱟ ᱟᱢᱟᱜ ᱠᱟᱛᱷᱟᱢ ᱞᱟᱹᱭ ᱠᱮᱫᱟ, ᱟᱢ ᱵᱚᱞᱮ ᱚᱠᱟ ᱞᱮᱠᱟᱛᱮ ᱨᱟᱹᱥᱠᱟᱹᱢ ᱥᱚᱫᱚᱨᱟ, ᱥᱟᱹᱨᱤᱜᱮ ᱵᱟᱢ ᱤᱭᱟᱹ ᱫᱟᱲᱮᱭᱟᱜ ᱠᱟᱱᱟ, ᱵᱷᱟᱥᱟ ᱜᱮ ᱵᱟᱹᱱᱩᱜᱼᱟ ᱚᱱᱟ ᱨᱮᱭᱟᱜ᱾ ᱢᱮᱱᱠᱷᱟᱱ ᱛᱤᱱᱨᱮ ᱟᱨᱦᱚᱸ ᱥᱟᱸᱜᱮ ᱦᱚᱲ ᱠᱚ ᱟᱸᱡᱚᱢ ᱠᱮᱫᱟ, ᱟᱛᱳ ᱨᱮᱱ ᱠᱚ, ᱩᱱ ᱡᱚᱠᱷᱟᱡ ᱟᱛᱳ ᱨᱮᱱ ᱦᱚᱲ ᱠᱚᱣᱟᱜ ᱚᱠᱟ ᱞᱮᱠᱟ ᱨᱤᱭᱮᱠᱥᱚᱱ ᱮᱢ ᱧᱟᱢ ᱠᱮᱫᱟ? ᱦᱮᱸ, ᱟᱹᱰᱤ ᱟᱹᱰᱤ ᱢᱚᱡᱽ, ᱟᱹᱰᱤ ᱵᱮᱥ᱾ ᱩᱱ ᱡᱚᱠᱷᱮᱡ ᱱᱤᱭᱟᱹ ᱟᱞᱮ ᱛᱚᱞᱦᱟᱴ ᱨᱮᱱ, ᱱᱤᱭᱟᱹ ᱠᱚᱨᱮᱱ ᱦᱚᱲ, ᱵᱤᱥᱮᱥ ᱠᱚᱨᱮ ᱱᱚᱞᱦᱟᱴᱤ ᱵᱞᱚᱠ ᱟᱱᱰᱟᱨ ᱨᱮ ᱛᱤᱱᱟᱹᱜ ᱟᱛᱳ ᱢᱮᱱᱟᱜᱼᱟ, ᱦᱚᱲ ᱥᱟᱱᱛᱟᱲ ᱟᱛᱳ, ᱟᱹᱰᱤ ᱜᱚᱨᱚᱵᱽ ᱠᱚ ᱵᱩᱡᱷᱟᱹᱣ ᱠᱟᱫᱟ᱾ ᱟᱨ ᱩᱱ ᱠᱷᱚᱱ ᱜᱮ ᱟᱭᱢᱟ ᱴᱚᱞᱟ ᱨᱮ ᱱᱤᱛ ᱫᱷᱟᱹᱵᱤᱡ ᱦᱚᱸ ᱤᱧ ᱠᱚ ᱧᱮᱞ ᱞᱮᱱᱠᱷᱟᱱ ᱫᱚ ᱥᱮᱨᱢᱟ ᱟᱲᱟᱝ ᱜᱮᱠᱚ ᱢᱤᱛᱟᱹᱧᱟ᱾